ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱩᱭᱱᱟᱨᱥ ᱧᱩᱛᱩᱢᱟᱱ ᱛᱤᱨᱞᱟᱹ ᱯᱩᱞᱤᱥ ᱠᱚᱣᱟᱜ ᱫᱚᱞ ᱦᱚᱛᱮᱡ ᱛᱮ ᱛᱤᱨᱞᱟᱹ ᱠᱚ ᱢᱩᱥᱠᱤᱞ ᱚᱠᱛᱚ ᱨᱮ ᱜᱚᱲᱚ ᱥᱚᱯᱚᱦᱚᱫ ᱧᱟᱢᱚᱜᱼᱟ᱾ ᱱᱮᱣᱛᱟ ᱥᱟᱸᱫᱮᱥ 125 ᱥᱮᱨᱢᱟ ᱯᱩᱨᱟᱹᱣ ᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱟᱠᱷᱲᱟ᱾ ᱥᱟᱹᱨᱫᱤ ᱥᱤᱛᱩᱝ ᱠᱷᱟᱹᱛᱤᱨ ᱥᱤᱣᱲᱤ ᱱᱟᱜᱟᱨ ᱥᱩᱢᱥᱟᱢ ᱪᱟᱵᱟ ᱟᱠᱟᱱᱟ᱾ ᱯᱟᱨᱚᱢᱮᱱ ᱵᱩᱫᱷᱵᱟᱨ 27 ᱮᱯᱨᱤᱞ 2022 ᱦᱤᱞᱳᱜ ᱵᱤᱨᱵᱷᱩᱢ ᱡᱮᱞᱟ ᱯᱩᱞᱤᱥᱟᱜ ᱩᱫᱽᱜᱟᱹᱣ ᱛᱮ ᱵᱤᱥᱮᱥ ᱞᱮᱠᱟᱛᱮ ᱠᱚ ᱥᱤᱠᱷᱱᱟᱹᱛ ᱟᱠᱟᱫ ᱠᱚ ᱛᱤᱨᱞᱟᱹ ᱯᱩᱞᱤᱥᱟᱜ ᱫᱚᱞ ᱨᱮᱱᱟᱜ ᱩᱰᱷᱟᱹᱣ ᱥᱟᱹᱜᱩᱱ ᱮᱱᱟ ᱩᱭᱱᱟᱨᱥ ᱧᱩᱛᱩᱢ ᱛᱮ ᱥᱤᱣᱲᱤ ᱯᱩᱞᱤᱥ ᱞᱟᱭᱤᱱ ᱨᱮ᱾ ᱩᱭᱱᱟᱨᱥ ᱧᱩᱛᱩᱢᱟᱱ ᱫᱚᱞ ᱨᱮᱱᱟᱜ ᱠᱟᱹᱢᱤᱦᱚᱨᱟ ᱫᱚ ᱛᱤᱨᱞᱟᱹ ᱜᱮ ᱛᱤᱨᱞᱟᱹ ᱠᱚ ᱨᱩᱠᱷᱤᱭᱟᱹ ᱵᱟᱧᱪᱟᱣ ᱠᱚᱣᱟ᱾ ᱡᱮᱞᱟ ᱯᱩᱞᱤᱥ ᱥᱩᱯᱟᱨ ᱱᱚᱜᱮᱱᱫᱨᱚᱱᱟᱛᱷ ᱛᱨᱤᱯᱟᱴᱷᱤᱭᱟᱜ ᱦᱟᱹᱡᱤᱨ ᱛᱟᱦᱮᱸ ᱠᱟᱛᱮ ᱱᱚᱣᱟ ᱫᱚᱞ ᱵᱮᱱᱟᱣ ᱠᱮᱫᱟᱭ ᱵᱤᱨᱵᱷᱩᱢ ᱡᱮᱞᱟ ᱯᱩᱞᱤᱥ᱾ ᱩᱭᱱᱟᱨᱥ ᱫᱚᱞ ᱨᱮ 20 ᱜᱚᱴᱟᱝ ᱛᱤᱨᱞᱟᱹ ᱯᱩᱞᱤᱥ ᱟᱱᱛᱮ ᱵᱤᱥᱮᱥ ᱫᱚᱞ ᱵᱮᱱᱟᱣ ᱟᱠᱟᱱᱟ ᱢᱮᱱᱛᱮ ᱵᱟᱰᱟᱭ ᱦᱚᱪᱚ ᱟᱠᱟᱫᱟ ᱡᱮᱞᱟ ᱯᱩᱞᱤᱥ ᱥᱩᱯᱟᱨ ᱱᱚᱜᱮᱱᱫᱨᱚᱱᱟᱛᱷ ᱛᱨᱤᱯᱟᱴᱷᱤ᱾ ᱡᱮᱞᱟ ᱨᱮᱱᱟᱜ ᱵᱟᱨ ᱦᱟᱹᱴᱤᱧ ᱨᱮ ᱱᱚᱣᱟ ᱫᱚᱞ ᱛᱟᱦᱮᱱᱟ ᱟᱨ ᱮ ᱠᱟᱹᱢᱤᱭᱟ᱾ ᱢᱤᱫᱴᱟᱝ ᱫᱚᱞ ᱵᱳᱞᱯᱩᱨ ᱟᱨ ᱢᱤᱫᱴᱟᱝ ᱫᱚ ᱥᱤᱣᱲᱤ ᱨᱮ ᱛᱟᱦᱮᱱᱟ ᱢᱮᱱᱛᱮ ᱞᱟᱹᱭ ᱥᱚᱫᱚᱨ ᱟᱠᱟᱫᱟ᱾ ᱢᱤᱢᱤᱫ ᱜᱚᱴᱟᱝ ᱫᱚᱞ ᱨᱮ 10 ᱡᱚᱱᱟ ᱠᱟᱛᱮ ᱠᱚ ᱫᱚᱦᱚ ᱟᱠᱟᱫ ᱠᱚᱣᱟ᱾ ᱡᱮᱞᱟ ᱨᱮᱱ ᱛᱤᱨᱞᱟᱹ ᱠᱚ ᱨᱩᱠᱷᱤᱭᱟᱹ ᱟᱨ ᱵᱟᱧᱪᱟᱣ ᱠᱚ ᱞᱟᱹᱜᱤᱫ ᱱᱚᱣᱟ ᱫᱚᱞ ᱮ ᱠᱟᱹᱢᱤᱭᱟ ᱢᱮᱱᱫᱚ ᱩᱭᱱᱟᱨᱥ᱾ ᱛᱤᱨᱞᱟᱹ ᱠᱚᱣᱟᱜ ᱡᱟᱦᱟᱸ ᱞᱮᱠᱟᱱ ᱢᱩᱥᱠᱤᱞ ᱟᱱᱟᱜ ᱠᱟᱱ ᱜᱮ, ᱦᱩᱰᱤᱧ ᱢᱩᱥᱠᱤᱞ ᱟᱱᱟᱜ ᱠᱷᱚᱱ ᱮᱛᱚᱦᱚᱵ ᱠᱟᱛᱮ ᱥᱟᱭᱵᱟᱨ ᱱᱤᱨᱟᱯᱚᱛᱛᱟ ᱥᱟᱶᱛᱮ ᱫᱤᱱᱟᱹᱢ ᱦᱤᱞᱳᱜ ᱢᱩᱥᱠᱤᱞ ᱟᱱᱟᱜ ᱨᱮᱠᱚ ᱯᱟᱲᱟᱣ ᱟᱠᱟᱱ ᱡᱷᱚᱛᱚ ᱞᱮᱠᱟᱱᱟᱜ ᱨᱮᱜᱮ ᱱᱚᱣᱟ ᱩᱭᱱᱟᱨᱥ ᱫᱚᱞ ᱠᱷᱚᱱ ᱜᱚᱲᱚ ᱥᱚᱯᱚᱦᱚᱫ ᱠᱚ ᱧᱟᱢᱟ᱾ ᱡᱷᱚᱛᱚᱣᱟᱜ ᱧᱮᱞ ᱟᱨ ᱥᱟᱶ ᱥᱚᱸᱜᱮ ᱛᱮ ᱥᱮᱴᱮᱨᱚᱜ ᱞᱟᱹᱜᱤᱫ ᱢᱤᱢᱤᱫ ᱜᱚᱴᱟᱝ ᱫᱚᱞ ᱨᱮ ᱢᱚᱬᱮ ᱜᱚᱴᱟᱝ ᱠᱟᱛᱮ ᱥᱠᱩᱴᱤ ᱠᱚ ᱮᱢ ᱟᱠᱟᱫ ᱠᱚᱣᱟ᱾ ᱚᱱᱟ ᱫᱚᱞ ᱨᱮᱱ ᱥᱟᱶ ᱥᱟᱹᱜᱟᱹᱭ ᱫᱚᱦᱚᱭ ᱞᱟᱹᱜᱤᱫ ᱦᱳᱣᱟᱴᱥᱮᱯ ᱱᱟᱢᱵᱟᱨ ᱮᱢ ᱦᱩᱭ ᱟᱠᱟᱱᱟ ᱢᱮᱱᱛᱮ ᱡᱮᱞᱟ ᱯᱩᱞᱤᱥ ᱥᱩᱯᱟᱨ ᱱᱚᱜᱮᱱᱫᱨᱚᱱᱟᱛᱷ ᱛᱨᱤᱯᱟᱴᱷᱤ ᱞᱟᱹᱭ ᱥᱚᱫᱚᱨ ᱟᱠᱟᱫᱟ᱾ ᱫᱤᱱᱟᱹᱢ ᱦᱤᱞᱳᱜ ᱜᱮ ᱟᱸᱡᱚᱢ ᱦᱤᱡᱩᱜ ᱠᱟᱱ ᱞᱩᱛᱩᱨ ᱨᱮ ᱜᱩᱨᱞᱟᱹᱣ ᱵᱟᱲᱟᱭ ᱠᱟᱱ ᱵᱚᱛᱚᱨ ᱡᱟᱞᱟ ᱚᱲᱟᱜ ᱠᱷᱚᱱ ᱩᱰᱩᱠᱚᱜ ᱵᱟᱝ ᱠᱚ ᱥᱟᱹᱦᱩᱭᱮᱫ ᱛᱤᱨᱞᱟᱹ ᱢᱩᱥᱠᱤᱞ ᱟᱱᱟᱜ ᱠᱷᱚᱱ ᱨᱤᱦᱟᱹᱭ ᱠᱚ ᱧᱟᱢᱟ ᱢᱮᱱᱛᱮ ᱟᱭ ᱩᱢᱟᱹᱱᱚᱜ ᱠᱟᱱᱟ᱾ ᱟᱸᱥ ᱫᱚᱦᱚᱭᱮᱫ ᱠᱟᱱᱟ, ᱡᱟᱦᱟᱸ ᱞᱮᱠᱟ ᱱᱤᱛ ᱦᱟᱹᱵᱤᱡ ᱛᱮ ᱟᱸᱡᱚᱢᱚᱜ ᱠᱟᱱ ᱵᱷᱚᱨᱚᱢ ᱱᱟᱥᱟᱣ ᱨᱮᱱᱟᱜ ᱜᱷᱚᱴᱚᱱ ᱠᱚ ᱩᱭᱱᱟᱨᱥ ᱫᱚᱞᱟᱜ ᱜᱚᱲᱚ ᱥᱚᱯᱚᱦᱚᱫ ᱧᱟᱢ ᱠᱟᱛᱮ ᱴᱮᱠᱟᱣ ᱫᱟᱨᱟᱢ ᱜᱟᱱᱚᱜᱼᱟ᱾ ᱥᱟᱶᱛᱮ ᱥᱢᱟᱨᱴ ᱯᱷᱳᱱ ᱟᱫ ᱞᱮᱱ ᱟᱨ ᱛᱷᱟᱱᱟ ᱨᱮ ᱚᱞ ᱠᱟᱛᱮ ᱠᱚ ᱞᱟᱹᱞᱤᱥ ᱞᱮᱫ ᱛᱚᱞᱟᱥ ᱥᱮᱸᱫᱽᱨᱟ ᱠᱟᱹᱢᱤ ᱦᱚᱨᱟ ᱫᱚ ᱢᱟᱲᱟᱝ ᱠᱷᱚᱱ ᱜᱮ ᱛᱟᱦᱮᱸ ᱠᱟᱱ᱾ ᱩᱱ ᱦᱤᱞᱳᱜ ᱟᱫ ᱞᱮᱱ ᱥᱢᱟᱨᱴ ᱯᱷᱳᱱ ᱜᱟᱹᱞᱤᱢᱟᱜ ᱛᱤ ᱨᱮ ᱪᱟᱞ ᱦᱩᱭ ᱮᱱᱟ᱾ ᱩᱭᱱᱟᱨᱥ ᱫᱚᱞ ᱤᱫᱤ ᱠᱟᱛᱮ ᱡᱮᱞᱟ ᱯᱩᱞᱤᱥ ᱥᱩᱯᱟᱨ ᱱᱚᱜᱮᱱᱫᱨᱚᱱᱟᱛᱷ ᱛᱨᱤᱯᱟᱴᱷᱤ ᱪᱮᱫ ᱠᱚᱭ ᱞᱟᱹᱭ ᱟᱠᱟᱫᱟ, ᱫᱮᱞᱟ ᱵᱚᱱ ᱟᱸᱡᱚᱢ ᱜᱚᱫ ᱞᱮᱜᱮ᱾ এখান থেকে স্টার্ট করছি এবং তিনটা প্রোগ্রাম আছে। ফার্স্ট আছে আপনার উইনার্স টিম, ওর পরে আছে সুচেতনা, একটু প্রোগ্রাম আমরা স্টার্ট করছি আজ থেকে, আর এর সঙ্গে আছে প্রাপ্তি। প্রাপ্তি আছে, যার ভিতরে যারা মোবাইল হারিয়ে ফেলেছে আর যার মোবাইল চুরি হয়ে গেছিল, মিসিং হয়ে গেছিল, ওনাকে আমরা রিকভার করে প্রোভাইড করি। আমি উইনার্স টিম যে আছে, বীরভূম জেলা পুলিশের উইনার্স টিম, ওর ব্যাপারে কিছু বলতে চাইছি। উদ্দেশ্য কি আছে আর কোথা থেকে অনুপ্রেরণা আমরা পেয়েছি। আপনারা সবজন জানেন কি কলকাতা উইনার্স টিম আছে, এরপরে শিলিগুড়ি কমিশনারেটে উইনার্স টিম স্টার্ট হয়েছিল। মাননীয় মুখ্যমন্ত্রী অনুপ্রেরণায় গোটা রাজ্যে উইনার্স টিম করা হয়েছে, যার ভিতরে স্কুটি উপরে এই মহিলা পুলিশ কর্মী এরা টহলদারি করবে। উদ্দেশ্য আছে নারী সুরক্ষা আর নারীকে নিরাপত্তা রাখার জন্য যে ব্যবস্থা নেওয়া যেতে পারে। এরা সমস্ত স্কুল, কলেজ, মার্কেট প্লেস, যত জায়গা আছে যেখানে কোথায় ইভটিজিং বা কেউ সেক্সুয়ালি অ্যাসল্ট করার চান্স আছে, এরা ওখানে ভিজিট করবে আর ইনশিওর করবে কি নারীর যে মনে একটু সুরক্ষার ভাবনা দিতে পারে ওরা। আপনারা জানেন কি থানার অনেকটা আরটি, মোবাইল, এরপরে বাইক পেট্রোলিং वगैरह আমরা করাই, বাট একটু নারী যে ওখানে এমন কমান্ডো ইউনিট আমরা ট্রেন করেছি এনাকে, এরা যে ট্রেন ভাবে ওখানে দাঁড়াচ্ছে, ওনার সঙ্গে আছে, তো একটু নারী একটু আশ্বাসন পাবে কি হ্যাঁ, আমরা সুরক্ষিত আছি, যে কোনো প্রবলেম হলে ওনার সঙ্গে শেয়ার भी করতে পারবে। প্রাথমিক লেভেলে আমরা এটা দু জায়গা থেকে স্টার্ট করছি, সিউড়ি টাউনে থাকবে আর বোলপুর, সিউড়ি আর বোলপুর দু জায়গা এরা টহলদারি করবে। 10-10 জনের টিম করে দিয়েছি, দুটা টিম আছে সিউড়ি আর বোলপুর। এরপরে আমি সুচেতনা ব্যাপারে বলতে চাইছি। সুচেতনা বেসিক্যালি একটি প্রোগ্রাম আছে, যার ভিতরে আমরা স্কুল আর কলেজ, ওখানে তিনটা টিম আমরা করেছি প্রত্যেক সাব ডিভিশন লেভেলে। এরা ওখানে যাবে। আপনারা জানেন, গত মাস অনেকটা দু তিনটা চারটা কেস আমরা পেয়েছি, যেখানে দেখা যাচ্ছে কি ফ্যামিলির লোকই যে মেয়ে আছে ওর উপরে সেক্সুয়াল অ্যাসল্ট করছে। তো মেয়ে কার সঙ্গে এইসব জিনিস শেয়ার করবে, ওই একটু ভরসা দেওয়ার জন্য, ওনাকে ব্রিফ করার জন্য একটু সুচেতনা প্রোগ্রাম শুরু করা হয়েছে। এর সঙ্গে সঙ্গে আমরা সাইবার যে ক্রাইম হচ্ছে নারীর বিরুদ্ধে, যেখানে দেখা যাচ্ছে কি সাইবার বুলিং করা হচ্ছে, ফেসবুক আপনার অ্যাকাউন্ট আছে, আপনার ওখানে কেউ, আপনি কারোর সঙ্গে কথা বলেন, আপনার ছবি কেউ নিয়ে নিল, ওকে নিয়ে আপনাকে ব্ল্যাকমেল করা হচ্ছে, অনেকটা জিনিস আছে। এইসব বিষয় নিয়ে এই সুচেতনা যে আমার মহিলা টিম আছে, ওরা যত স্কুল আর কলেজ আছে, লেডিস স্কুল অ্যান্ড কলেজ, ওখানে ওরা ওনাকে শিক্ষিত করবে, ওনাকে বলবে, ওনার যে ভাই আছে, ওনার মনে কিছু শেয়ার করতে চাইছে, ওরা শেয়ার করতে পারবে। এর সঙ্গে সঙ্গে আমরা হোয়াটসঅ্যাপ নাম্বার করে দিয়েছি। অনেকবার হয় কি, ᱡᱷᱟᱲᱜᱨᱟᱢ ᱦᱚᱱᱚᱛ ᱡᱟᱢᱵᱚᱱᱤ ᱵᱚᱱᱚᱛ ᱫᱩᱵᱽᱨᱟ ᱡᱳᱲᱠᱟᱥᱳᱞ ᱢᱚᱛᱚᱵ ᱢᱩᱠᱩᱞ ᱨᱮ ᱢᱮᱱᱟᱜ ᱫᱩᱵᱽᱨᱟ 7 ᱱᱚᱢᱵᱚᱨ ᱚᱧᱪᱚᱞ ᱢᱟᱨᱥᱟᱞ ᱯᱤᱲ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱥᱟᱹᱦᱤ ᱡᱩᱦᱤ ᱛᱮ ᱢᱟᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ 125 ᱟᱱᱟᱜ ᱥᱮᱨᱢᱟ ᱯᱩᱨᱟᱹᱣ ᱥᱟᱹᱜᱩᱱ ᱡᱟᱱᱟᱢ ᱢᱟᱦᱟ ᱟᱠᱷᱲᱟ ᱨᱟᱹᱥᱠᱟᱹ ᱥᱟᱞᱟᱜ ᱥᱟᱯᱲᱟᱣ ᱟᱠᱟᱱᱟ ᱤᱝᱨᱮᱡᱤ ᱢᱟᱹᱦᱤᱛ 30 ᱮᱯᱨᱤᱞ 2022 ᱦᱤᱞᱳᱜ᱾ ᱤᱱᱟᱹ ᱦᱤᱞᱳᱜ ᱥᱮᱛᱟᱜ ᱠᱷᱚᱱ ᱥᱤᱸᱜᱟᱹᱲ ᱟᱹᱭᱩᱵ ᱧᱤᱫᱟᱹ ᱫᱷᱟᱹᱵᱤᱡ ᱦᱩᱱᱟᱹᱨ ᱦᱩᱱᱟᱹᱨ ᱠᱟᱹᱢᱤ ᱦᱚᱨᱟ ᱛᱟᱞᱟᱛᱮ ᱢᱟᱦᱟᱠᱚᱵᱤᱭᱟᱜ ᱥᱟᱹᱜᱩᱱ ᱡᱟᱱᱟᱢ ᱢᱟᱦᱟ ᱢᱟᱱᱟᱣ ᱵᱟᱛᱟᱣᱚᱜᱼᱟ᱾ ᱡᱮᱞᱮᱠᱟ ᱥᱮᱛᱟᱜ ᱵᱮᱲᱟ ᱠᱷᱚᱱ ᱵᱚᱸᱜᱟ ᱵᱩᱨᱩ, ᱪᱤᱨ ᱦᱤᱯᱤᱲ, ᱰᱟᱦᱟᱨ ᱥᱟᱸᱜᱷᱟᱨ, ᱱᱮᱣᱛᱟ ᱯᱮᱲᱟ ᱫᱟᱨᱟᱢ, ᱞᱟᱠᱪᱟᱨ ᱮᱱᱮᱡ ᱥᱮᱨᱮᱧ ᱩᱫᱩᱜ ᱜᱟᱞᱚᱪ ᱟᱠᱷᱲᱟ, ᱢᱟᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱚᱱᱚᱬᱦᱮ ᱚᱬᱦᱮ ᱥᱮᱨᱮᱧ ᱟᱨᱛᱤ ᱥᱟᱶᱛᱮ ᱢᱟᱦᱟᱠᱚᱵᱤᱭᱟᱜ ᱡᱟᱱᱟᱢ ᱢᱟᱦᱟ ᱟᱠᱷᱲᱟ ᱨᱮ ᱥᱮᱴᱮᱨᱮ ᱛᱟᱦᱮᱸᱱᱟ ᱥᱮᱨᱮᱧ ᱟᱨ ᱞᱟᱠᱪᱟᱨ ᱜᱟᱹᱠᱷᱩᱲᱤᱭᱟᱹ ᱞᱚᱵᱟ ᱢᱩᱨᱢᱩ᱾ ᱥᱟᱱᱟᱢ ᱠᱚᱴᱷᱮᱱ ᱜᱮ ᱢᱟᱦᱟᱠᱚᱵᱤᱭᱟᱜ ᱥᱟᱹᱜᱩᱱ ᱡᱟᱱᱟᱢ ᱢᱟᱦᱟ ᱨᱮ ᱥᱮᱴᱮᱨ ᱛᱟᱦᱮᱸᱱ ᱞᱟᱹᱜᱤᱫ ᱠᱷᱚᱵᱚᱨ ᱛᱟᱞᱟᱛᱮ ᱥᱟᱹᱜᱩᱱ ᱥᱟᱸᱫᱮᱥ ᱯᱟᱥᱱᱟᱣ ᱦᱩᱭᱮᱱᱟ᱾ ᱥᱮᱴᱮᱨᱚᱜ ᱞᱟᱹᱜᱤᱫ ᱱᱮᱣᱛᱟ ᱦᱚᱸ ᱛᱟᱦᱮᱸᱭᱮᱱᱟ ᱥᱟᱱᱟᱢ ᱠᱚ ᱞᱟᱹᱜᱤᱫ᱾ ᱫᱮᱞᱟᱵᱚᱱ ᱱᱤᱛᱚᱜ ᱫᱚ ᱡᱟᱱᱟᱢ ᱢᱟᱦᱟ ᱥᱟᱯᱲᱟᱣ ᱠᱩᱢᱩᱴᱟᱜ ᱱᱮᱣᱛᱟ ᱥᱟᱸᱫᱮᱥ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱡᱷᱟᱲᱜᱨᱟᱢ ᱡᱮᱞᱟ ᱡᱟᱢᱵᱚᱱᱤ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱤᱸᱜᱟᱹᱲ᱾ ᱥᱟᱹᱜᱩᱱ ᱥᱤᱸᱜᱟᱹᱲ ᱨᱮᱱᱟᱜ ᱥᱟᱹᱜᱩᱱ ᱠᱷᱚᱵᱚᱨ ᱥᱟᱱᱟᱢ ᱠᱚᱜᱮᱧ ᱵᱟᱲᱟᱭ ᱦᱚᱪᱚᱭᱮᱫ ᱯᱮ ᱛᱟᱵᱚᱱᱟ᱾ ᱟᱵᱚ ᱵᱚ ᱵᱟᱲᱟᱭᱟ, 125 ᱥᱮᱨᱢᱟ ᱯᱩᱨᱟᱹᱣ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱢᱟᱱᱟᱣ 2022᱾ ᱠᱩᱨᱩᱢᱩᱴᱩ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱴᱷᱟᱶ ᱫᱩᱵᱽᱲᱟ 7 ᱱᱚᱢᱵᱚᱨ ᱚᱧᱪᱚᱞ, ᱢᱟᱨᱥᱟᱞ ᱯᱤᱲ, ᱢᱚᱛᱚᱵ ᱢᱩᱞᱩᱠ, ᱡᱚᱨᱠᱟᱥᱳᱞ, ᱫᱩᱵᱽᱲᱟ, ᱡᱟᱢᱵᱚᱱᱤ, ᱡᱷᱟᱲᱜᱨᱟᱢ᱾ ᱯᱤᱱ ᱱᱚᱢᱵᱚᱨ 721505᱾ ᱛᱟᱹᱨᱤᱠᱷ 16 ᱵᱟᱹᱭᱥᱟᱹᱠᱷ 1429, ᱤᱝᱨᱮᱡᱤ 30ᱥᱮ ᱮᱯᱨᱤᱞ 2022, ᱥᱚᱱᱤᱵᱟᱨ ᱦᱤᱞᱳᱜ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨ ᱛᱮ ᱛᱟᱲᱟᱢᱟᱵᱚᱱ, ᱵᱟᱹᱭᱨᱤ ᱦᱮᱞᱮᱡ ᱠᱟᱛᱮ ᱟᱵᱚᱱ, ᱫᱩᱠ ᱫᱚ ᱢᱟᱵᱚᱱ ᱧᱮᱫ ᱧᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ ᱥᱟᱹᱫᱷᱩ ᱨᱟᱢᱪᱟᱸᱫᱽ ᱢᱩᱨᱢᱩ᱾ ᱱᱚᱣᱟ ᱢᱟᱱᱛᱟᱨ ᱫᱤᱥᱟᱹ ᱫᱚᱦᱚ ᱠᱟᱛᱮ ᱜᱮ ᱫᱩᱵᱽᱲᱟ 7 ᱱᱚᱢᱵᱚᱨ ᱚᱧᱪᱚᱞ ᱢᱟᱨᱥᱟᱞ ᱯᱤᱲ ᱯᱟᱦᱴᱟ ᱠᱷᱚᱱ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ 125 ᱥᱮᱨᱢᱟ ᱯᱩᱨᱟᱹᱣ ᱡᱟᱱᱟᱢ ᱢᱟᱦᱟ ᱢᱟᱱᱟᱣ ᱥᱟᱶᱛᱮ ᱞᱟᱠᱪᱟᱨ ᱮᱱᱮᱡ ᱥᱮᱨᱮᱧ ᱟᱠᱷᱲᱟ ᱥᱟᱹᱛ ᱥᱟᱯᱲᱟᱣ ᱟᱠᱟᱱᱟ᱾ ᱚᱱᱟᱛᱮ ᱥᱟᱱᱟᱢ ᱯᱟᱠᱟᱲ ᱟᱛᱳ ᱴᱚᱞᱟ ᱯᱟᱲᱟ ᱨᱮᱱ ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ ᱟᱨ ᱪᱟᱸᱫᱚ ᱵᱟᱨᱟᱠ ᱟᱭᱳ ᱵᱟᱵᱟ, ᱤᱯᱤᱞ ᱵᱟᱨᱟᱠ ᱵᱚᱭᱦᱟ ᱢᱤᱥᱤ ᱠᱚ ᱥᱮᱴᱮᱨ ᱠᱟᱛᱮ ᱫᱮᱫᱮᱞᱟ ᱥᱟᱱᱟᱢ ᱠᱚ ᱟᱛᱮ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱢᱟᱱᱟᱣ ᱟᱠᱷᱲᱟ ᱥᱟᱨ ᱠᱟᱜ ᱥᱟᱹᱜᱩᱱ ᱠᱟᱜ ᱢᱟᱵᱚᱱ ᱵᱟᱲᱮ᱾ ᱱᱮᱦᱚᱨ ᱨᱮ ᱫᱩᱵᱽᱲᱟ 7 ᱱᱚᱢᱵᱚᱨ ᱚᱧᱪᱚᱞ ᱢᱟᱨᱥᱟᱞ ᱯᱤᱲ, ᱢᱚᱛᱚᱠ ᱢᱩᱞᱩᱠ, ᱡᱚᱨᱠᱟᱥᱳᱞ, ᱡᱷᱟᱲᱜᱨᱟᱢ᱾ ᱟᱠᱷᱲᱟ ᱠᱟᱹᱢᱤ ᱦᱚᱨᱟ ᱥᱮᱛᱟᱜ 7 ᱵᱟᱡᱟᱜ ᱚᱠᱛᱮ ᱥᱮ 7 ᱵᱟᱡᱟᱜ ᱚᱠᱛᱮ ᱵᱚᱸᱜᱟ ᱵᱩᱨᱩ ᱟᱨ ᱪᱤᱲ ᱦᱤᱯᱤᱲ᱾ ᱥᱮᱛᱟᱜ 8 ᱵᱟᱡᱟᱜ ᱚᱠᱛᱮ ᱰᱟᱦᱟᱨ ᱥᱟᱸᱜᱷᱟᱨ, ᱛᱟᱨᱟᱥᱤᱧ 3 ᱵᱟᱡᱟᱜ ᱚᱠᱛᱮ ᱞᱟᱠᱪᱟᱨ ᱮᱱᱮᱡ ᱥᱮᱨᱮᱧ ᱟᱠᱷᱲᱟ, ᱛᱟᱨᱟᱥᱤᱧ 4 ᱵᱟᱡᱟᱜ ᱚᱠᱛᱮ ᱱᱮᱣᱛᱟ ᱯᱮᱲᱟ ᱫᱟᱨᱟᱢ ᱟᱨ ᱜᱟᱞᱚᱪ ᱟᱠᱷᱲᱟ ᱥᱟᱶᱛᱮ ᱠᱚᱵᱤᱜᱩᱨᱩᱣᱟᱜ ᱚᱱᱚᱬᱦᱮ᱾ ᱥᱤᱸᱜᱟᱹᱲ 6 ᱵᱟᱡᱟᱜ ᱥᱮ 6 ᱵᱟᱡᱟᱜ ᱚᱠᱛᱮ ᱨᱮ ᱦᱟᱦᱟᱲᱟ ᱜᱮ ᱥᱮᱴᱮᱨᱚᱜ ᱠᱟᱱᱟᱭ ᱩᱱᱤ ᱵᱤᱦᱟᱨ, ᱵᱮᱝᱜᱚᱞ, ᱩᱲᱤᱥᱥᱟ, ᱟᱥᱟᱢ ᱯᱚᱱᱚᱛᱮ ᱦᱩᱞᱟᱹ ᱪᱚᱢᱠᱟᱣ ᱟᱠᱟᱫ ᱵᱤᱱᱛᱤ ᱜᱩᱨᱩ ᱞᱚᱵᱟ ᱞᱟᱠᱪᱟᱨ ᱟᱠᱷᱲᱟ᱾ ᱟᱨᱦᱚᱸ ᱫᱚᱦᱲᱟ ᱛᱮ ᱥᱟᱱᱟᱢ ᱠᱚᱜᱮ ᱡᱚᱦᱟᱨ ᱥᱟᱶᱛᱮ ᱥᱟᱹᱜᱩᱱ ᱥᱤᱸᱜᱟᱹᱲ ᱢᱮᱱ ᱠᱟᱛᱮ ᱱᱮᱣᱛᱟ ᱛᱟᱦᱮᱸᱭᱮᱱᱟ᱾ ᱛᱷᱚᱲᱟ ᱫᱤᱱ ᱠᱷᱚᱱ ᱥᱤᱛᱩᱝ ᱱᱚᱝᱠᱟ ᱰᱷᱮᱨ ᱟᱠᱟᱱᱟ, ᱚᱲᱟᱜ ᱠᱷᱚᱱ ᱚᱰᱚᱠᱚᱜ ᱢᱩᱥᱠᱤᱞ ᱟᱠᱟᱱᱟ᱾ ᱱᱚᱣᱟ ᱥᱤᱛᱩᱝ ᱨᱮ ᱮᱠᱟᱞᱛᱮ ᱞᱟᱹᱠᱛᱤᱭᱟᱱᱟᱜ ᱠᱟᱹᱢᱤ ᱵᱟᱝ ᱛᱟᱦᱮᱸ ᱞᱮᱱᱠᱷᱟᱱ ᱵᱟᱝ ᱚᱰᱚᱠᱚᱜ ᱜᱮ ᱵᱷᱟᱜᱮᱭᱟ᱾ ᱱᱚᱣᱟ ᱞᱚᱞᱚ ᱥᱤᱛᱩᱝ ᱨᱮ ᱚᱰᱚᱠ ᱞᱮᱱᱠᱷᱟᱱ ᱟᱭᱢᱟ ᱞᱮᱠᱟᱱ ᱟᱡᱟᱨ ᱦᱩᱭ ᱫᱟᱲᱮᱭᱟᱜᱼᱟ᱾ ᱥᱤᱛᱩᱝ ᱠᱷᱚᱱ ᱚᱲᱟᱜ ᱦᱮᱡ ᱪᱷᱚᱴ ᱫᱟᱜ ᱵᱟᱝ ᱧᱩ ᱠᱟᱛᱮ ᱢᱤᱫ ᱜᱷᱟᱹᱲᱤᱡ ᱡᱤᱨᱟᱹᱣ, ᱦᱚᱲᱢᱚ ᱨᱮᱭᱟᱲ ᱦᱚᱪᱚ ᱠᱟᱛᱮ ᱫᱟᱜ ᱵᱚᱱ ᱧᱩᱭ ᱢᱟ᱾ ᱱᱚᱣᱟᱛᱮ ᱦᱚᱲᱢᱚ ᱱᱟᱯᱟᱭ ᱛᱟᱦᱮᱱᱟ᱾ ᱵᱚᱪᱷᱚᱨ ᱨᱮᱱᱟᱜ ᱡᱚᱛᱚ ᱫᱤᱱ ᱜᱮ ᱵᱤᱨᱵᱷᱩᱢ ᱡᱮᱞᱟ ᱨᱮᱱᱟᱜ ᱥᱤᱣᱲᱤ ᱱᱟᱜᱟᱨ ᱦᱚᱲᱟᱜ ᱵᱷᱤᱲ ᱧᱮᱞᱚᱜᱚᱜᱼᱟ᱾ ᱚᱠᱚᱭ ᱫᱚ ᱰᱤᱮᱢ ᱚᱯᱷᱤᱥ, ᱚᱠᱚᱭ ᱫᱚ ᱠᱳᱨᱴ ᱨᱮ ᱱᱟᱱᱟ ᱦᱩᱱᱟᱹᱨ ᱠᱮᱥ ᱠᱟᱪᱷᱟᱨᱤ ᱛᱟᱦᱮᱱ ᱠᱷᱟᱹᱛᱤᱨ, ᱟᱨ ᱥᱮ ᱮᱢᱟᱱ ᱚᱯᱷᱤᱥ ᱠᱚᱨᱮ ᱥᱮ ᱫᱚᱠᱟᱱ ᱨᱮ ᱮᱢᱟᱱ ᱛᱮᱭᱟᱜ ᱠᱤᱨᱤᱧ ᱡᱚᱝ ᱞᱟᱹᱜᱤᱫ ᱢᱤᱫ ᱞᱮᱠᱟ ᱥᱮᱛᱟᱜ ᱠᱷᱚᱱ ᱧᱩᱦᱩᱢ ᱦᱟᱹᱵᱤᱡ ᱵᱷᱤᱲ ᱜᱮ ᱛᱟᱦᱮᱱᱟ ᱱᱤᱭᱟᱹ ᱠᱚ᱾ ᱥᱤᱛᱩᱝ ᱮ ᱥᱟᱹᱨᱫᱤ ᱟᱠᱟᱫ ᱠᱷᱟᱹᱛᱤᱨ ᱟᱛᱳ ᱯᱟᱲᱟ ᱞᱮᱠᱟ ᱵᱩᱡᱷᱟᱹᱜ ᱠᱟᱱᱟ᱾ ᱥᱤᱣᱲᱤ ᱵᱟᱥ ᱥᱴᱮᱱᱰ ᱨᱮᱦᱚᱸ ᱦᱚᱲ ᱵᱟᱝ ᱠᱚ ᱧᱮᱞᱚᱜ ᱠᱟᱱᱟ᱾ ᱢᱚᱱᱮ ᱦᱩᱭᱩᱜ ᱠᱟᱱᱟ ᱟᱛᱳ ᱯᱟᱲᱟ ᱨᱮᱱᱟᱜ ᱵᱟᱥ ᱥᱴᱚᱯᱮᱡᱽ ᱨᱮ ᱢᱤᱫ ᱵᱟᱨ ᱦᱚᱲ ᱠᱚ ᱛᱟᱦᱮᱱ ᱞᱮᱠᱟ ᱩᱱ ᱢᱟᱨᱟᱝ ᱵᱟᱥ ᱥᱴᱮᱱᱰ ᱨᱮ ᱦᱚᱲ ᱜᱮ ᱵᱟᱝ᱾ ᱱᱚᱛᱮ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱡᱳᱨ ᱥᱤᱛᱩᱝ ᱠᱷᱟᱹᱛᱤᱨ ᱫᱟᱨᱟᱭ ᱠᱟᱱ 2 ᱢᱮ ᱠᱷᱚᱱ 15 ᱡᱩᱱ ᱦᱟᱹᱵᱤᱡ ᱥᱠᱩᱞ ᱪᱷᱩᱴᱤ ᱥᱮ ᱵᱚᱱᱫᱚ ᱨᱮᱱᱟᱜ ᱱᱳᱴᱤᱥ ᱮ ᱮᱢ ᱟᱠᱟᱫᱟᱭ᱾ ᱱᱚᱣᱟ ᱦᱟᱞᱚᱛ ᱨᱮ ᱯᱟᱨᱚᱢᱮᱱ 2 ᱥᱮᱨᱢᱟ ᱠᱳᱨᱳᱱᱟ ᱟᱡᱟᱨ ᱠᱷᱟᱹᱛᱤᱨ ᱥᱠᱩᱞ ᱵᱚᱱᱫᱚ ᱛᱟᱦᱮᱸ ᱠᱟᱱ ᱠᱷᱟᱹᱛᱤᱨ ᱯᱟᱹᱴᱷᱩᱣᱟᱹ ᱵᱟᱹᱵᱩ ᱢᱟᱹᱭ ᱛᱟᱠᱚᱣᱟᱜ ᱚᱞ ᱯᱟᱲᱦᱟᱣ ᱫᱚᱨᱭᱟ ᱫᱟᱜ ᱨᱮᱢᱟ ᱵᱚᱦᱮᱞ ᱟᱠᱟᱱ ᱜᱮ, ᱟᱨᱦᱚᱸ ᱱᱤᱛ ᱡᱟᱨᱟᱯ ᱥᱤᱛᱩᱝ ᱠᱷᱟᱹᱛᱤᱨ ᱵᱚᱱᱫᱚᱭᱮᱱᱟ᱾ ᱱᱚᱝᱠᱟᱛᱮ ᱜᱤᱫᱽᱨᱟᱹ ᱠᱚᱣᱟᱜ ᱚᱞ ᱯᱟᱲᱦᱟᱣ ᱨᱮᱱᱟᱜ ᱪᱮᱫ ᱚᱵᱚᱥᱛᱷᱟ ᱦᱩᱭᱩᱜᱼᱟ? ᱥᱠᱩᱞ ᱵᱚᱱᱫᱚ ᱛᱟᱦᱮᱱ ᱨᱮᱱᱟᱜ ᱠᱟᱛᱷᱟ ᱡᱟᱹᱨᱤ ᱠᱮᱫ ᱛᱚᱨᱟ ᱠᱷᱚᱱ ᱜᱮ ᱯᱷᱮᱥᱵᱩᱠ ᱠᱚᱨᱮ ᱟᱭᱢᱟ ᱞᱮᱠᱟᱱ ᱠᱩᱠᱞᱤ ᱠᱚ ᱫᱚᱦᱚ ᱟᱠᱟᱫᱟ᱾ ᱡᱮᱞᱮᱠᱟ, ᱥᱮᱛᱟᱜ ᱠᱷᱚᱱ 9 ᱵᱟᱡᱟ ᱦᱟᱹᱵᱤᱡ ᱥᱠᱩᱞ ᱡᱷᱤᱡ ᱛᱟᱦᱮᱸ ᱞᱮᱱᱠᱷᱟᱱ ᱜᱤᱫᱽᱨᱟᱹ ᱠᱚᱣᱟᱜ ᱚᱞ ᱯᱟᱲᱦᱟᱣ ᱵᱟᱝ ᱛᱷᱩᱠᱩᱢ ᱦᱟᱛᱟᱲ ᱠᱚᱜᱼᱟ᱾ ᱟᱨ ᱱᱚᱝᱠᱟ ᱜᱮ ᱟᱭᱢᱟ ᱠᱩᱠᱞᱤ ᱨᱟᱠᱟᱵ ᱟᱠᱟᱱᱟ᱾ ᱱᱚᱝᱠᱟ ᱜᱮ ᱡᱩᱫᱤ ᱦᱩᱭ ᱤᱫᱤᱜᱼᱟ, ᱛᱚᱵᱮ ᱠᱷᱟᱱ ᱟᱵᱚᱨᱮᱱ ᱜᱤᱫᱽᱨᱟᱹ ᱵᱟᱝ ᱫᱚ ᱦᱚᱲ ᱞᱮᱠᱟ ᱦᱚᱲ ᱠᱚ ᱵᱮᱱᱟᱜ ᱛᱟᱵᱚᱱ ᱟᱨ ᱵᱟᱝ ᱫᱚ ᱢᱩᱱᱤᱥ ᱠᱚ ᱦᱩᱭᱩᱜ ᱛᱟᱵᱚᱱ᱾ ᱵᱚᱪᱷᱚᱨ ᱟᱹᱪᱩᱨ ᱞᱮᱱᱠᱷᱟᱱ ᱜᱮ ᱵᱮᱜᱚᱨ ᱵᱤᱱᱤᱰ ᱛᱮᱜᱮ ᱱᱟᱣᱟ ᱠᱞᱟᱥ ᱛᱮ ᱨᱟᱠᱟᱵᱚᱜᱼᱟ᱾ ᱡᱟᱦᱟᱸ ᱠᱞᱟᱥ ᱨᱮ ᱛᱟᱦᱮᱸ ᱠᱟᱱᱟ, ᱚᱱᱟ ᱠᱞᱟᱥ ᱨᱮᱱᱟᱜ ᱜᱮ ᱵᱟᱭ ᱥᱮᱬᱟ ᱞᱮᱱᱠᱷᱟᱱ ᱪᱮᱛᱟᱱ ᱠᱞᱟᱥ ᱨᱮᱱᱟᱜ ᱫᱚ ᱪᱮᱠᱟᱛᱮᱭ ᱥᱮᱬᱟ ᱡᱚᱝᱟ? ᱱᱤᱛᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾